ᱭᱟᱢ ᱴᱷᱤᱠᱟᱹᱭ ᱠᱟᱱᱟ? ᱵᱟᱝᱟ ᱭᱟ᱾ ᱦᱮᱸ? ᱵᱟᱝᱟ᱾ ᱤᱧ ᱦᱚᱸ ᱵᱟᱹᱧ ᱴᱷᱤᱠᱟᱹ ᱞᱮᱫᱮᱭᱟ, ᱤᱧ ᱦᱚᱸ ᱵᱟᱹᱧ ᱴᱷᱤᱠᱟᱹ ᱫᱟᱲᱮᱭᱟᱭ ᱠᱟᱱᱟ᱾ ᱭᱟ, ᱚᱠᱚᱭ ᱚᱲᱟᱜ ᱱᱩᱭ ᱫᱚ ᱯᱮᱲᱟ ᱦᱤᱨᱤ ᱦᱮᱡ ᱟᱠᱟᱱᱟᱭ ᱢᱟᱥᱮ? ᱭᱟ, ᱦᱮᱸ ᱪᱚᱝ᱾ ᱵᱟᱢ ᱞᱟᱹᱭ ᱫᱟᱲᱮᱭᱟᱜᱼᱟ? ᱩᱦᱩᱸ᱾ ᱛᱤ ᱟᱹᱰᱤ ᱪᱮᱦᱨᱟ ᱠᱩᱲᱤ ᱫᱚ᱾ ᱯᱩᱨᱟᱹ ᱠᱟᱪᱚ, ᱦᱮᱸ? ᱯᱩᱨᱟᱹ᱾ ᱯᱩᱨᱟᱹ ᱠᱟᱪᱚ ᱢᱟᱨᱠᱟ ᱠᱩᱲᱤ ᱢᱟᱥᱮ᱾ ᱦᱮᱸ? ᱤᱧᱤᱧ ᱥᱮᱱᱚᱜᱼᱟ ᱟᱨᱤᱧ ᱯᱚᱴᱟᱣ ᱩᱛᱟᱹᱨᱮᱭᱟ ᱵᱟᱠᱷᱟᱱ᱾ ᱭᱟ, ᱵᱟᱝ, ᱤᱧᱤᱧ ᱯᱚᱴᱟᱣᱮᱭᱟ᱾ ᱟᱢ? ᱦᱚᱸ᱾ ᱤᱧ ᱫᱩᱧ ᱵᱟᱹᱦᱩ ᱩᱛᱟᱹᱨᱮᱭᱟ᱾ ᱭᱟ, ᱤᱧ ᱦᱚᱸᱧ ᱵᱟᱹᱦᱩᱭᱟ ᱟᱫᱚ᱾ ᱦᱮᱸ? ᱦᱚᱸ᱾ ᱭᱟ, ᱵᱟᱹᱦᱩ ᱢᱟᱞᱟᱝ ᱵᱟᱹᱦᱩᱭᱟ᱾ ᱦᱚᱸ᱾ ᱭᱟ, ᱯᱚᱴᱟᱣ ᱦᱩᱭᱩᱜᱼᱟ ᱯᱩᱭᱞᱩ᱾ ᱭᱟ, ᱯᱩᱭᱞᱩ ᱰᱟᱭᱨᱮᱠᱴ ᱡᱩᱫᱤ ᱞᱟᱝ ᱥᱮᱱᱚᱜᱼᱟ, ᱫᱟᱞ ᱞᱟᱝ ᱟᱠᱚ, ᱵᱩᱡᱷᱟᱹᱣ? ᱦᱮᱸ᱾ ᱢᱟᱲᱟᱝ ᱯᱟᱛᱟ ᱞᱟᱜᱟᱣ ᱦᱩᱭᱩᱜᱼᱟ, ᱚᱠᱚᱭ ᱚᱲᱟᱜ ᱨᱮ ᱯᱮᱲᱟ ᱦᱤᱨᱤ ᱦᱮᱡ ᱟᱠᱟᱱᱟ᱾ ᱦᱚᱸ, ᱤᱱᱟᱹ ᱛᱟᱭᱚᱢ ᱡᱩᱫᱤ ᱩᱱᱠᱩ ᱚᱲᱟᱜ ᱨᱮ ᱡᱩᱫᱤ ᱠᱩᱲᱤ ᱠᱚᱠᱚ ᱛᱟᱦᱮᱸ ᱠᱚᱜᱼᱟ, ᱩᱱᱠᱩ ᱢᱟᱲᱟᱝ ᱟᱞᱟᱝ ᱦᱟᱛ ᱦᱩᱭᱩᱜᱼᱟ᱾ ᱦᱚᱸ, ᱦᱚᱸ᱾ ᱞᱚᱵᱽ ᱫᱮᱠᱷᱟᱣ ᱦᱩᱭᱩᱜᱼᱟ᱾ ᱦᱳᱭ, ᱦᱳᱭ᱾ ᱦᱮᱸ? ᱰᱨᱮᱥ ᱞᱤᱧ ᱠᱤᱨᱤᱧ ᱟᱢᱟ, ᱥᱚᱱᱟ, ᱯᱟᱜᱽᱨᱟ᱾ ᱡᱷᱚᱛᱚ ᱱᱟᱜ᱾ ᱡᱷᱚᱛᱚ ᱱᱟᱜ ᱞᱤᱧ ᱠᱤᱨᱤᱧ ᱟᱢᱟ᱾ ᱦᱚᱸ᱾ ᱩᱱᱤ ᱥᱟᱞᱟᱜ ᱨᱚᱯᱚᱲ ᱦᱟᱹᱠᱤᱱ, ᱥᱮ ᱵᱟᱝ? ᱦᱚᱸ, ᱦᱚᱸ᱾ ᱢᱟᱱᱮ ᱡᱟᱦᱟᱸ ᱞᱮᱠᱟ ᱨᱮᱜᱮ ᱢᱤᱫᱴᱮᱱ ᱯᱚᱴᱟᱣ ᱫᱚᱨᱠᱟᱨᱟ, ᱦᱚᱸ, ᱥᱮ ᱵᱟᱝ? ᱦᱚᱸ᱾ ᱚᱠᱛᱚ ᱵᱟᱞᱟᱝ ᱵᱤᱞᱚᱢ᱾ ᱪᱚᱞ ᱞᱟᱝ᱾ ᱪᱟᱞᱟᱜ᱾ ᱪᱚᱞᱚ ᱞᱟᱝ᱾ ᱦᱟᱯᱮ, ᱦᱟᱯᱮ, ᱥᱩᱠᱩᱢᱟᱨᱤ, ᱦᱟᱯᱮ, ᱛᱤᱸᱜᱩᱱ ᱢᱮ᱾ ᱱᱟᱥᱮᱱᱟᱜ ᱠᱟᱛᱷᱟ ᱟᱸᱡᱚᱢ ᱢᱮ᱾ ᱦᱳᱭ, ᱦᱳᱭ᱾ ᱪᱮᱫ ᱠᱟᱛᱷᱟ? ᱦᱮᱸ? ᱪᱮᱫ ᱠᱟᱛᱷᱟ? ᱠᱟᱛᱷᱟ ᱫᱚ ᱦᱩᱭᱩᱜ ᱠᱟᱱᱟ, ᱦᱮᱸ, ᱟᱹᱰᱤ ᱢᱟᱨᱟᱝ ᱠᱟᱹᱢᱤ ᱞᱤᱧ ᱮᱢᱟᱢᱟ, ᱠᱟᱹᱢᱤ ᱫᱟᱲᱮᱭᱟᱜᱼᱟ? ᱟᱹᱰᱤ ᱢᱟᱨᱟᱝ ᱠᱟᱹᱢᱤ? ᱦᱳᱭ᱾ ᱪᱮᱫ ᱠᱟᱹᱢᱤ? ᱦᱮᱸ? ᱱᱩᱱ ᱢᱟᱨᱟᱝ᱾ ᱟᱹᱰᱤ ᱢᱟᱨᱟᱝ ᱠᱟᱹᱢᱤ, ᱵᱩᱡᱷᱟᱹᱣ᱾ ᱦᱮᱸ᱾ ᱫᱩᱞᱟᱹᱲ ᱵᱮᱯᱟᱨ ᱠᱟᱱᱟ᱾ ᱫᱩᱞᱟᱹᱲ ᱵᱮᱯᱟᱨ? ᱦᱳᱭ᱾ ᱦᱳᱭ, ᱦᱳᱭ᱾ ᱛᱟᱨ ᱢᱟᱱᱮ? ᱟᱢ ᱥᱟᱞᱟᱜ ᱫᱚ ᱵᱟᱝᱟ᱾ ᱟᱫᱚ? ᱟᱢ ᱥᱟᱞᱟᱜ ᱫᱚ ᱵᱟᱝᱟ᱾ ᱟᱢ ᱥᱟᱞᱟᱜ ᱫᱚ ᱵᱟᱝᱟ᱾ ᱠᱷᱟᱹᱞᱤ ᱟᱢ ᱢᱟ ᱠᱷᱟᱹᱞᱤ ᱟᱢ ᱜᱮᱢ ᱢᱚᱱᱮᱜ ᱟᱢ ᱜᱮᱢ ᱢᱚᱱᱮᱜ ᱠᱟᱱᱟ᱾ ᱟᱢ ᱠᱷᱚᱡ ᱫᱚ ᱛᱟᱹᱦᱩ ᱪᱚᱨᱚᱠᱤ ᱩᱱᱤ ᱫᱚ᱾ ᱟᱫᱚ? ᱥᱟᱹᱨᱤ? ᱢᱟᱥᱮ ᱛᱟᱦᱞᱮ ᱞᱟᱹᱭ ᱢᱮ᱾ ᱟᱫᱚ ᱧᱩᱛᱩᱢ ᱢᱟ ᱦᱟᱸᱜ ᱵᱟᱹᱞᱤᱧ ᱵᱟᱲᱟᱭᱟ᱾ ᱵᱟᱹᱞᱤᱧ ᱵᱟᱲᱟᱭᱟ ᱚᱱᱟ ᱠᱚᱫᱚ᱾ ᱚᱱᱟ ᱧᱩᱛᱩᱢ ᱜᱮ ᱦᱟᱸᱜ ᱵᱟᱹᱞᱤᱧ ᱵᱟᱲᱟᱭᱟ, ᱧᱩᱛᱩᱢ ᱯᱟᱱᱛᱮ ᱜᱮ ᱦᱟᱸᱜ ᱠᱟᱹᱢᱤ ᱢᱟ᱾ ᱧᱩᱛᱩᱢ ᱯᱟᱱᱛᱮ ᱜᱮ? ᱦᱳᱭ᱾ ᱚᱠᱟᱨᱮ ᱧᱩᱛᱩᱢᱤᱧ ᱯᱟᱱᱛᱮᱭᱟ ᱤᱧ ᱫᱚ? ᱧᱩᱛᱩᱢ ᱯᱟᱱᱛᱮ ᱟᱨ ᱠᱟᱛᱷᱟ ᱤᱫᱤ ᱧᱚᱜᱟᱢ, ᱟᱹᱜᱩ ᱧᱚᱜᱟᱢ᱾ ᱧᱚᱜᱟᱢ ᱟᱫᱚ᱾ ᱜᱚᱜ ᱠᱟᱛᱮ ᱫᱚ ᱵᱟᱝ ᱤᱫᱤ ᱟᱹᱜᱩ ᱦᱩᱭᱟᱢᱟ᱾ ᱟᱫᱚ? ᱠᱷᱟᱹᱞᱤᱢ ᱟᱸᱡᱚᱢᱟ᱾ ᱟᱸᱡᱚᱢᱟ, ᱱᱚᱰᱮ ᱠᱷᱚᱱᱟᱜ ᱟᱸᱡᱚᱢᱟ, ᱦᱟᱸᱰᱮᱢ ᱞᱟᱹᱭᱟ᱾ ᱟᱢ ᱵᱤᱱ ᱫᱩᱞᱟᱹᱲᱟ? ᱫᱤᱯᱤᱞ ᱟᱛᱮᱢ᱾ ᱵᱟᱝᱟ, ᱵᱟᱝᱟ, ᱟᱹᱵᱤᱱ ᱵᱤᱱ ᱫᱩᱞᱟᱹᱲᱟ ᱟᱨ ᱤᱧ ᱫᱚ ᱪᱤᱞᱤ ᱢᱤᱰᱤᱭᱮᱴᱟᱨ? ᱦᱳᱭ, ᱦᱳᱭ᱾ ᱥᱚᱱᱟ ᱨᱮᱱᱟᱜ ᱯᱟᱜᱽᱨᱟ ᱧᱟᱢ᱾ ᱦᱚᱸ᱾ ᱞᱤᱯᱤᱥᱴᱤᱠ ᱠᱚ᱾ ᱞᱤᱯᱤᱥᱴᱤᱠ᱾ ᱦᱚᱸ᱾ ᱥᱟᱹᱨᱤ ᱵᱤᱱ ᱢᱮᱱᱟ? ᱯᱟᱣᱰᱟᱨ ᱰᱚᱵᱞᱟ᱾ ᱥᱟᱹᱨᱤ ᱜᱮ᱾ ᱯᱟᱣᱰᱟᱨ ᱰᱚᱵᱞᱟ, ᱯᱚᱱᱰᱥ ᱯᱟᱣᱰᱟᱨ ᱰᱚᱵᱞᱟ᱾ ᱟᱨ ᱚᱱᱟ ᱡᱤᱱᱥ ᱯᱮᱱᱴ ᱠᱚ᱾ ᱦᱮᱸ, ᱦᱮᱸ᱾ ᱦᱚᱸ᱾ ᱵᱩᱡᱷᱟᱹᱣ? ᱟᱪᱪᱷᱟ, ᱴᱷᱤᱠ ᱜᱮᱭᱟ᱾ ᱦᱮᱸ? ᱮᱢᱟᱹᱧ ᱵᱤᱱ ᱛᱚ? ᱦᱮᱸ᱾ ᱦᱚᱸ᱾ ᱠᱟᱹᱢᱤᱭᱟ? ᱯᱩᱨᱟᱹ᱾ ᱠᱟᱹᱢᱤ᱾ ᱠᱟᱹᱢᱤᱢ ᱫᱮᱠᱷᱟᱣ ᱠᱷᱟᱱ ᱫᱚᱞᱤᱧ ᱮᱢᱟ᱾ ᱮᱢᱟᱢᱟ, ᱦᱚᱸ᱾ ᱥᱮ ᱵᱟᱝᱟ? ᱦᱚᱸ᱾ ᱠᱟᱹᱢᱤ ᱫᱮᱠᱷᱟᱣ ᱠᱟᱛᱮ ᱡᱩᱫᱤ ᱵᱟᱹᱵᱤᱱ ᱤᱢᱟᱹᱧᱟ? ᱮᱢ, ᱱᱤᱦᱟᱹᱛᱤ᱾ ᱮᱢᱟᱹᱧ ᱵᱤᱱ᱾ ᱱᱤᱦᱟᱹᱛ ᱜᱮᱞᱤᱧ ᱮᱢᱟᱢᱟ᱾ ᱟᱨ ᱡᱩᱫᱤ ᱵᱟᱹᱵᱤᱱ ᱮᱢᱟᱹᱧᱟ, ᱦᱮᱸ᱾ ᱮᱱᱠᱷᱟᱱ ᱟᱹᱵᱤᱱᱟᱜ ᱴᱷᱤᱠᱟᱹ ᱠᱟᱜ ᱵᱤᱱ ᱦᱟᱸᱜ᱾ ᱵᱟᱝ, ᱵᱟᱝ᱾ ᱴᱷᱤᱠ ᱜᱮᱭᱟ, ᱫᱮᱠᱷᱟᱣ ᱟᱢᱟᱞᱤᱧ, ᱦᱮᱸ? ᱦᱮᱸ᱾ ᱦᱮᱸ? ᱫᱮᱠᱷᱟᱣ ᱟᱢ᱾ ᱤᱫᱤ ᱞᱮᱜᱮ ᱞᱟᱝ ᱚᱸᱰᱮ, ᱦᱮᱸ? ᱦᱮᱸ᱾ ᱩᱱᱤ ᱢᱟ ᱫᱟᱜ ᱞᱩᱭ ᱦᱤᱡᱩᱜ ᱜᱮᱭᱟᱭ, ᱦᱮᱸ? ᱚᱸᱰᱮ ᱜᱮᱞᱟᱝ ᱚᱸᱰᱮ ᱜᱮᱞᱟᱝ ᱤᱫᱤᱭᱟ᱾ ᱪᱚᱞᱚ᱾ ᱫᱮᱞᱟ᱾ ᱪᱚᱞᱚ᱾ ᱫᱮᱞᱟ᱾ ᱮ, ᱥᱩᱠᱩᱢᱟᱨᱤ, ᱥᱩᱠᱩᱢᱟᱨᱤ᱾ ᱦᱮᱸ᱾ ᱦᱮᱸ? ᱦᱮᱸ᱾ ᱩᱱᱤ ᱧᱮᱞᱮ ᱢᱮ, ᱦᱟᱹᱱᱤ᱾ ᱩᱱᱤ ᱵᱟ? ᱦᱳᱭ᱾ ᱦᱳᱭ᱾ ᱤᱧ ᱢᱟ ᱚᱠᱟ ᱞᱮᱠᱟ ᱴᱷᱤᱠᱟᱹ ᱴᱷᱤᱠᱟᱹ ᱜᱤᱧ ᱵᱩᱡᱷᱟᱹᱣ ᱠᱟᱱ ᱫᱚ᱾ ᱴᱷᱤᱠᱟᱹ ᱴᱷᱤᱠᱟᱹ? ᱦᱳᱭ᱾ ᱪᱮᱫ ᱛᱟᱭ ᱧᱩᱛᱩᱢ ᱞᱟᱹᱭ ᱢᱮᱥᱮ? ᱧᱩᱛᱩᱢ ᱫᱚ ᱵᱟᱝᱟ, ᱟᱫᱚ ᱥᱩᱨ ᱛᱮ ᱵᱟᱹᱧ ᱪᱟᱞᱟᱣ ᱞᱮᱠᱷᱟᱱ ᱫᱚ᱾ ᱚᱱᱟ ᱜᱮᱛᱚ ᱵᱟᱢ ᱴᱷᱤᱠᱟᱹ ᱠᱟᱫᱮᱭᱟ᱾ ᱚᱱᱟ ᱜᱮ᱾ ᱚᱱᱟ ᱜᱮᱛᱚ, ᱟᱹᱞᱤᱧ ᱦᱚᱸ ᱵᱟᱹᱞᱤᱧ ᱴᱷᱤᱠᱟᱹ ᱠᱟᱫᱮᱭᱟ, ᱟᱢ ᱦᱚᱸ ᱵᱟᱢ ᱴᱷᱤᱠᱟᱹ ᱠᱟᱫᱮᱭᱟ᱾ ᱟᱢ ᱥᱮᱱᱚᱜ ᱢᱮ, ᱦᱳᱭ᱾ ᱧᱩᱛᱩᱢ ᱠᱩᱞᱤ ᱢᱮ, ᱡᱷᱚᱛᱚᱱᱟᱜ ᱠᱩᱞᱤ ᱢᱮ, ᱵᱩᱡᱷᱟᱹᱣ? ᱟᱨ ᱟᱹᱞᱤᱧ ᱥᱟᱞᱟᱜ ᱨᱚᱯᱚᱲ ᱦᱚᱪᱚᱭ ᱢᱮ᱾ ᱦᱳᱭ᱾ ᱵᱩᱡᱷᱟᱹᱣ? ᱮᱢᱟᱹᱧᱟᱵᱤᱱ ᱛᱚ? ᱯᱩᱨᱟᱹ ᱞᱤᱧ ᱮᱢᱟᱢᱟ᱾ ᱯᱩᱨᱟᱹ᱾ ᱯᱟᱠᱠᱟ? ᱢᱮᱱᱠᱷᱟᱱ ᱦᱳᱭ᱾ ᱯᱚᱴᱟᱣ ᱟᱹᱞᱤᱧ ᱢᱮ ᱢᱟᱲᱟᱝ᱾ ᱢᱟᱲᱟᱝ ᱯᱚᱴᱟᱣ, ᱤᱱᱟᱹ ᱛᱟᱯᱚᱨᱮ᱾ ᱯᱚᱨᱮ ᱟᱢ ᱞᱤᱧ ᱮᱢᱟ᱾ ᱦᱳᱭ᱾ ᱯᱚᱴᱟᱣ ᱦᱩᱭ ᱠᱟᱛᱮ ᱡᱩᱫᱤ ᱵᱟᱹᱵᱤᱱ ᱤᱢᱟᱹᱧᱟ, ᱱᱤᱦᱟᱹᱛ, ᱜᱚᱡ ᱵᱤᱱᱟᱹᱧ᱾ ᱱᱤᱦᱟᱹᱛᱤᱧ, ᱵᱟᱝ, ᱵᱟᱝ᱾ ᱱᱤᱦᱟᱹᱛ᱾ ᱮᱢᱟᱢᱟᱞᱤᱧ, ᱮᱢᱟᱢᱟᱞᱤᱧ᱾ ᱮᱢᱟᱹᱧᱟᱵᱤᱱ ᱛᱚ? ᱦᱳᱭ᱾ ᱴᱷᱤᱠ ᱜᱮᱭᱟ ᱛᱚᱵᱮ᱾ ᱫᱩ ᱛᱚᱵᱮ ᱥᱮᱱᱚᱜ ᱢᱮ, ᱠᱟᱹᱢᱤ, ᱟᱢ ᱪᱟᱞᱟᱜ ᱢᱮ, ᱦᱳᱭ᱾ ᱠᱟᱹᱢᱤ ᱥᱴᱟᱨᱴ᱾ ᱦᱳᱭ᱾ ᱴᱷᱤᱠ ᱜᱮᱭᱟ᱾ ᱟᱫᱚ᱾ No, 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 no. ᱮ ᱥᱩᱠᱢᱟᱨᱤ, ᱦᱮᱸ? ᱪᱮᱫ ᱚᱱᱠᱟ ᱫᱚᱢ ᱠᱚᱭᱚᱜ ᱤᱧ ᱠᱟᱱᱟ? ᱮ ᱵᱟᱹᱦᱩ, ᱟᱢ ᱜᱮ ᱵᱟ? ᱦᱳᱭ᱾ ᱤᱧ ᱢᱟ ᱦᱟᱱᱛᱮ ᱠᱷᱚᱱᱟᱜ ᱵᱟᱹᱧ ᱴᱷᱤᱠᱟᱹ ᱫᱟᱲᱮᱭᱟᱜ ᱢᱮᱭᱟ ᱛᱚ, ᱚᱱᱟᱛᱮ ᱥᱩᱨ ᱛᱮ ᱦᱮᱡ ᱠᱟᱛᱮᱧ ᱠᱚᱭᱚᱜᱮᱫ ᱢᱮᱭᱟ᱾ ᱚ ᱦᱚᱸ᱾ ᱪᱮᱫ ᱫᱚᱨᱠᱟᱨ ᱛᱟᱦᱮᱸ ᱠᱟᱱᱟ ᱥᱮ? ᱵᱟᱝᱟ, ᱚᱱᱠᱟ ᱫᱚ ᱪᱮᱫ ᱦᱚᱸ ᱫᱚᱨᱠᱟᱨ ᱵᱟᱝᱟ᱾ ᱟᱢ ᱧᱮᱞ ᱠᱟᱛᱮ ᱜᱤᱧ ᱦᱮᱡ ᱞᱮᱱ ᱛᱟᱦᱮᱸᱫ᱾ ᱚ ᱦᱚᱸ, ᱤᱧ ᱧᱮᱞ ᱜᱮ? ᱦᱳᱭ᱾ ᱢᱟ ᱛᱚᱵᱮ ᱵᱟᱹᱦᱩ, ᱤᱧ ᱫᱩᱧ ᱪᱟᱞᱟᱜ ᱠᱟᱱᱟ᱾ ᱪᱟᱞᱟᱜ ᱠᱟᱱᱟᱢ? ᱦᱳᱭ᱾ ᱚᱠᱟᱛᱮ? ᱢᱟ, ᱚᱱᱛᱮᱧ ᱪᱟᱞᱟᱣ ᱧᱚᱜ ᱠᱟᱱᱟ, ᱜᱮ ᱦᱤᱡᱩᱜ ᱠᱟᱱᱟ᱾ ᱟᱢ ᱫᱟᱫᱟ ᱯᱟᱱᱛᱮ ᱢᱮ ᱚᱲᱟᱜ ᱨᱮ᱾ ᱞᱚᱜᱚᱱᱮᱢ ᱨᱩᱣᱟᱹᱲ ᱦᱤᱡᱩᱜᱼᱟ᱾ ᱟᱹᱰᱤ ᱞᱚᱜᱚᱱᱤᱧ ᱦᱤᱡᱩᱜᱼᱟ ᱱᱟᱦᱟᱜ᱾ ᱦᱳᱭ ᱛᱚᱵᱮ᱾ ᱦᱤᱡᱩᱜ ᱠᱟᱱᱟᱭ ᱭᱟ᱾ ᱦᱩᱸ, ᱦᱤᱡᱩᱜ ᱠᱟᱱᱟᱭ᱾ ᱦᱤᱡᱩᱜ ᱠᱟᱱᱟᱭ᱾ ᱠᱟᱛᱷᱟᱭ ᱟᱹᱜᱩ ᱠᱟᱜᱼᱟ᱾ ᱟᱹᱰᱤ ᱪᱚᱨᱚᱠ ᱠᱟᱛᱷᱟᱭ ᱟᱹᱜᱩ ᱠᱟᱜᱼᱟ᱾ ᱨᱟᱹᱥᱠᱟᱹ ᱠᱷᱚᱵᱚᱨ᱾ ᱨᱟᱹᱥᱠᱟᱹ ᱠᱷᱚᱵᱚᱨ᱾ ᱥᱟᱹᱜᱩᱱ ᱵᱮᱣᱨᱟ᱾ ᱥᱟᱹᱜᱩᱱ ᱵᱮᱣᱨᱟ᱾ ᱪᱮᱞᱮ, ᱪᱮᱞᱮ ᱥᱩᱠᱩᱢᱟᱨᱤ? ᱥᱮᱴᱮᱨ ᱮᱱᱟᱢ ᱵᱟ? ᱟᱫᱚ ᱢᱟ, ᱢᱟ, ᱢᱟ᱾ ᱟᱢᱟᱜ ᱢᱚᱪᱟ ᱠᱷᱚᱱ ᱚᱱᱟ ᱨᱟᱹᱥᱠᱟᱹ ᱵᱮᱣᱨᱟ ᱟᱹᱲᱛᱤ ᱟᱹᱞᱤᱧ ᱢᱮ᱾ ᱟᱹᱲᱛᱤ ᱟᱹᱞᱤᱧ ᱢᱮ ᱵᱟᱥ᱾ ᱢᱟ᱾ ᱨᱟᱹᱥᱠᱟᱹ ᱵᱮᱣᱨᱟ ᱵᱟ? ᱦᱳᱭ, ᱦᱳᱭ᱾ ᱢᱟᱱᱮ ᱩᱱᱤ ᱠᱩᱲᱤᱭᱟᱜ ᱠᱟᱛᱷᱟ᱾ ᱦᱳᱭ, ᱩᱱᱤ ᱠᱩᱲᱤᱭᱟᱜ ᱠᱟᱛᱷᱟ᱾ ᱧᱩᱛᱩᱢ ᱪᱮᱫ ᱛᱟᱭ? ᱟᱨ ᱪᱮᱫ ᱠᱚᱢ ᱞᱟᱹᱭ ᱟᱫᱮᱭᱟ? ᱦᱳᱭ᱾ ᱟᱨ ᱟᱡ ᱪᱮᱫ ᱠᱚᱭ ᱞᱟᱹᱭ ᱠᱮᱜᱼᱟᱭ? ᱠᱟᱛᱷᱟ ᱟᱭ ᱥᱮ ᱵᱟᱝᱟ, ᱫᱩᱞᱟᱹᱲᱟᱭ ᱥᱮ ᱵᱟᱝᱟ? ᱟᱫᱚ ᱵᱟᱠᱷᱟᱡ ᱢᱟ ᱱᱚᱜᱼᱚ ᱱᱚᱣᱟ ᱰᱟᱺᱜᱩᱣᱟᱹ ᱢᱚᱱᱮ ᱢᱟ ᱠᱷᱟᱹᱞᱤ ᱛᱟᱹᱯᱤᱧ ᱵᱟᱲᱟᱭ ᱠᱟᱱᱟᱭ ᱦᱟᱸᱰᱮ ᱱᱟᱰᱮ᱾ ᱢᱟᱱᱮ ᱤᱧ ᱢᱟ ᱞᱟᱹᱭ ᱢᱟ ᱞᱟᱹᱭ ᱥᱟᱱᱟᱧ ᱠᱟᱱᱟ᱾ ᱦᱮᱸ᱾ ᱟᱫᱚ ᱟᱹᱵᱤᱱ ᱜᱮ ᱟᱸᱡᱚᱢ ᱠᱟᱛᱮ ᱵᱤᱱ ᱥᱟᱦᱟᱣ ᱫᱟᱲᱮᱭᱟᱜᱼᱟ ᱥᱮ ᱵᱟᱝ? ᱥᱟᱦᱟᱣ? ᱪᱮᱫ ᱠᱟᱛᱷᱟ? ᱪᱮᱫ ᱡᱚᱞᱟᱣ ᱜᱮᱭᱟᱢ ᱥᱮ ᱪᱮᱫ? ᱭᱟ, ᱩᱱᱤ ᱪᱮᱫ ᱮ ᱞᱟᱹᱭ ᱠᱟᱜᱼᱟ, ᱚᱱᱟᱢ ᱞᱟᱹᱭᱟ, ᱥᱟᱦᱟᱣ ᱫᱟᱲᱮᱭᱟᱜᱼᱟ ᱞᱤᱧ ᱥᱮ ᱵᱟᱝᱟ, ᱪᱮᱫ ᱠᱟᱛᱷᱟ? ᱦᱳᱭ᱾ ᱜᱚᱜᱚᱡ ᱟᱭ, ᱩᱱᱤ ᱫᱚ ᱪᱮᱫ ᱜᱚᱜᱚᱡ ᱟᱭ? ᱦᱳᱭ? ᱵᱟᱝᱟ᱾ ᱟᱫᱚ? ᱟᱫᱚ? ᱠᱟᱛᱷᱟ ᱜᱮ ᱚᱱᱠᱟᱱᱟ᱾ ᱠᱟᱛᱷᱟ ᱜᱮ ᱚᱱᱠᱟ᱾ ᱥᱟᱦᱟᱣ ᱟᱹᱞᱤᱧ ᱟᱹᱞᱤᱧ ᱫᱚ᱾ ᱠᱚᱢᱡᱩᱨᱤ ᱦᱚᱲ ᱫᱚ ᱵᱟᱝ ᱠᱟᱱᱟᱞᱤᱧ᱾ ᱵᱤᱞᱰᱟᱨ ᱠᱚ ᱠᱟᱱᱟᱞᱤᱧ, ᱵᱩᱰᱤ ᱵᱤᱞᱰᱟᱨ ᱠᱟᱱᱟᱞᱤᱧ᱾ ᱟᱫᱚ? ᱱᱩᱭ ᱥᱴᱤᱞ ᱵᱩᱰᱤ, ᱵᱷᱟᱸᱜᱮᱜᱟ ᱴᱩᱴᱮᱜᱟ᱾ टूटेगा नहीं। ᱪᱚᱠᱲᱮ ᱵᱤ झुकेगा नहीं। ᱦᱚᱸ᱾ टूटेगा नहीं। भांगेगा नहीं। चोकड़े भी नहीं होगा। और यदि झुकेगा तो? नहीं, नहीं। नहीं, नहीं। नहीं झुकेगा? ᱵᱟᱝ ᱡᱷᱩᱠᱮᱜᱟ᱾ ᱵᱟᱝ ᱡᱷᱩᱠᱮᱜᱟ᱾ ᱦᱚᱸ, ᱢᱟ ᱞᱟᱹᱭ ᱢᱮ᱾ ᱪᱮᱫ, ᱞᱟᱹᱭ ᱛᱚ᱾ ᱦᱚᱸ, ᱪᱮᱫ ᱮ ᱞᱟᱹᱭ? ᱩᱱᱤ ᱫᱚ ᱦᱩᱭᱩᱜ ᱠᱟᱱᱟ, ᱦᱮᱸ᱾ ᱢᱟᱱᱮ ᱩᱱᱤ ᱫᱚ? ᱩᱱᱤ ᱫᱚ? ᱩᱱᱤ ᱫᱚ ᱦᱮᱸ᱾ ᱦᱚᱸ᱾ ᱟᱞᱮ ᱵᱟᱹᱦᱩ ᱠᱟᱱᱟ᱾ ᱪᱤᱠᱟᱹᱭᱮᱱᱟ? ᱮ ᱢᱟ, ᱤᱧᱟᱹᱜ ᱥᱚᱱᱟ ᱯᱟᱜᱽᱨᱟ, ᱤᱧᱟᱹᱜ ᱯᱩᱭᱥᱟᱹ, ᱟᱹᱵᱤᱱ ᱢᱟ ᱟᱞᱮ ᱵᱟᱹᱦᱩ ᱟᱸᱡᱚᱢ ᱠᱟᱛᱮ ᱵᱤᱱ ᱜᱷᱚᱞᱴᱟᱣᱮᱱᱟ᱾ ᱵᱮᱨᱮᱫ ᱵᱤᱱ᱾ ᱦᱮᱸ᱾ ᱟᱹᱵᱤᱱ ᱢᱟ ᱟᱸᱡᱚᱢ ᱛᱮᱜᱮ ᱵᱤᱱ ᱜᱷᱚᱞᱴᱟᱣᱮᱱᱟ᱾ ᱟᱫᱚ ᱤᱧ ᱫᱚ ᱥᱚᱱᱟ ᱯᱟᱜᱽᱨᱟ ᱫᱚ ᱚᱠᱚᱭ ᱠᱤᱨᱤᱧᱟ? ᱥᱚᱱᱟ ᱯᱟᱜᱽᱨᱟ, ᱠᱩᱴᱟᱹᱢ ᱢᱮ ᱦᱟᱸᱜ᱾ ᱪᱮᱫᱟᱜ ᱥᱮ ᱚᱠᱟ ᱦᱮᱱᱟᱜ? ᱮᱭ, ᱵᱮᱥ ᱠᱟᱛᱷᱟ ᱵᱟᱝ ᱦᱩᱭᱩᱜᱼᱟ᱾ ᱮᱢᱟ, ᱮᱢᱟ᱾ ᱦᱟᱯ, ᱦᱟᱯ᱾ ᱮᱢᱟ, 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 ᱤᱧ ᱨᱟᱹᱜᱤ ᱦᱚᱪᱚᱧ ᱠᱟᱱᱟ ᱵᱤᱱ᱾ ᱥᱚᱱᱟ ᱯᱟᱜᱽᱨᱟᱭ ᱠᱷᱚᱡᱮᱜᱼᱟ᱾ ᱥᱚᱱᱟ ᱯᱟᱜᱽᱨᱟ᱾ ᱪᱮᱫ? ᱟᱢᱮᱢ ᱪᱟᱞᱟᱣᱮᱱᱟ, ᱟᱯᱮ ᱵᱟᱹᱦᱩ ᱠᱷᱚᱵᱚᱨᱮᱢ ᱟᱹᱜᱩ ᱠᱮᱜᱼᱟ᱾ ᱛᱚᱵᱮ ᱚᱠᱟᱨᱮ ᱥᱚᱱᱟ ᱯᱟᱜᱽᱨᱟ ᱞᱤᱧ ᱮᱢᱟᱢᱟ? ᱟᱫᱚ ᱢᱟᱲᱟᱝ ᱫᱚ ᱵᱟᱵᱤᱱ ᱞᱟᱹᱭ ᱠᱟᱱᱟ ᱚᱠᱚᱭ ᱠᱟᱱ ᱛᱟᱦᱮᱸ, ᱤᱧ ᱵᱟᱲᱟᱭ ᱞᱮᱜᱼᱟ ᱵᱟ, ᱟᱞᱮ ᱵᱟᱹᱦᱩ ᱠᱟᱱᱟᱭ᱾ ᱟᱪᱪᱷᱟ, ᱟᱢ ᱫᱟᱫᱟ ᱫᱚ ᱪᱮᱫ ᱠᱷᱟᱹᱛᱤᱨ ᱦᱟᱱᱛᱮ ᱱᱟᱛᱮ ᱫᱚᱭ ᱤᱫᱤ ᱟᱹᱜᱩ ᱠᱮᱫᱮᱭᱟᱭ, ᱟᱥᱮᱱ ᱵᱟᱲᱟ ᱠᱮᱫᱮᱭᱟᱭ, ᱠᱩᱢᱟᱹᱝ ᱚᱲᱟᱜ, ᱦᱟᱛᱚᱢ ᱚᱲᱟᱜ, ᱢᱟᱢᱚ ᱚᱲᱟᱜ? ᱩᱱᱤ ᱫᱟᱫᱟ ᱟᱡ ᱵᱟᱹᱦᱩ ᱠᱷᱟᱱ ᱫᱚ ᱵᱟᱭ ᱤᱫᱤᱭᱟ ᱵᱟ, ᱟᱢᱮᱢ ᱤᱫᱤᱭᱟ ᱥᱮ ᱟᱫᱚ? ᱚᱱᱟ ᱠᱷᱟᱹᱛᱤᱨ ᱜᱮᱛᱚ ᱟᱹᱞᱤᱧ ᱢᱟ ᱵᱟᱹᱞᱤᱧ ᱴᱷᱤᱠᱟᱹ ᱠᱟᱫᱮᱭᱟ ᱵᱟ᱾ ᱦᱚᱸ, ᱴᱷᱤᱠᱟᱹᱭ ᱠᱟᱱᱟ᱾ ᱟᱹᱵᱤᱱᱟᱜ ᱢᱮᱫ ᱢᱟ ᱯᱚᱲᱚ ᱡᱚ ᱠᱟᱱᱟ ᱛᱚ᱾ ᱡᱟᱦᱟᱸ ᱠᱚ ᱵᱟᱹᱦᱩ ᱠᱩᱲᱤ ᱠᱚ ᱰᱟᱺᱜᱩᱣᱟᱹ ᱠᱩᱲᱤ ᱩᱱᱠᱩ ᱵᱟᱯᱮ ᱴᱷᱤᱠᱟᱹᱭ ᱠᱚᱣᱟ ᱵᱟᱝ? ᱪᱤᱱᱦᱟᱹᱯ ᱵᱟᱹᱱᱩᱜ ᱠᱷᱟᱹᱛᱤᱨ ᱱᱚᱝᱠᱟ ᱦᱩᱭᱱᱟ ᱥᱮ? ᱟᱹᱞᱤᱧ ᱫᱚᱞᱤᱧ ᱢᱮᱱᱟ ᱵᱷᱟᱹᱜᱤ ᱠᱟᱱᱟ᱾ ᱟᱹᱵᱤᱱᱟᱜ ᱢᱮᱫ ᱱᱚᱝᱠᱟ ᱜᱮ ᱯᱚᱲᱚᱡᱚᱜ ᱢᱟ᱾ ᱟᱫᱚ ᱴᱷᱚᱠᱟᱣ ᱵᱤᱱᱟ ᱠᱚ᱾ ᱟᱹᱞᱤᱧ ᱢᱟᱞᱤᱧ ᱵᱟᱲᱟᱭᱟ ᱯᱮᱲᱟ ᱠᱩᱲᱤ ᱠᱟᱱᱟᱭ᱾ ᱦᱮᱸ, ᱯᱮᱲᱟ ᱠᱩᱲᱤ ᱠᱟᱱᱟᱭ᱾ ᱠᱩᱲᱤ ᱠᱟᱱᱟᱭ᱾ ᱤᱧ ᱫᱚ ᱱᱚᱜᱼᱚᱭ ᱢᱤᱫ ᱪᱟᱸᱫᱚ ᱦᱩᱭ ᱠᱟᱱᱟ ᱟᱹᱜᱩ ᱠᱟᱫᱮᱭᱟ, ᱱᱟᱣᱟ ᱵᱟᱹᱦᱩ ᱠᱟᱱᱟᱭ᱾ ᱠᱚᱢ ᱟᱫᱚ ᱢᱮᱫ ᱰᱷᱟᱝᱚᱜ ᱠᱟᱱ ᱛᱟᱹᱵᱤᱱᱟ ᱵᱟᱝ? ᱞᱟᱹᱭ ᱠᱟᱛᱷᱟ ᱥᱮ ᱰᱟᱺᱜᱩᱣᱟᱹ ᱠᱚᱲᱟ ᱠᱚᱫᱚ ᱪᱮᱫ, ᱡᱮ ᱥᱟᱭᱤᱱ ᱵᱳᱨᱰ ᱟᱠᱟ ᱠᱟᱛᱮ ᱫᱟᱬᱟᱱ? ᱤᱧ ᱵᱟᱹᱦᱩ ᱠᱟᱱᱟᱭ ᱱᱩᱜᱼᱩ ᱱᱩᱭ ᱫᱚ, ᱡᱮ ᱟᱞᱚᱯᱮ ᱯᱚᱴᱟᱣᱟᱭᱟ ᱥᱮ᱾ ᱯᱚᱴᱟᱣᱟᱭᱟ᱾ ᱡᱮ ᱟᱫᱚ ᱵᱟᱭ ᱴᱷᱤᱠᱟᱹᱜ ᱠᱟᱱᱟ, ᱰᱟᱺᱜᱩᱣᱟᱹ ᱠᱩᱲᱤ ᱞᱮᱠᱟᱞᱤᱧ ᱧᱮᱞ ᱠᱮᱫᱮᱭᱟ ᱥᱟᱺᱜᱤᱧ ᱠᱷᱚᱡ ᱢᱟ ᱵᱟᱥ᱾ ᱟᱫᱚ ᱡᱟᱜ ᱡᱟᱜ ᱧᱮᱞᱚᱜ ᱠᱟᱱᱟ᱾ ᱡᱟᱦᱟᱸᱭ ᱜᱮ ᱵᱟᱯᱞᱟᱜᱼᱟᱭ, ᱥᱟᱢᱱᱟ ᱨᱮ ᱥᱟᱭᱤᱱ ᱵᱳᱨᱰ ᱮ ᱟᱠᱟ ᱡᱚᱝᱟ, ᱱᱩᱭ ᱫᱚ ᱤᱧ ᱵᱟᱹᱦᱩ ᱠᱟᱱᱟᱭ᱾ ᱩᱱᱟᱹᱜ ᱠᱟᱛᱷᱟ ᱵᱟᱝᱟ, ᱤᱧᱟᱹᱜ ᱥᱚᱱᱟ ᱯᱟᱜᱽᱨᱟ ᱮᱢ ᱠᱟᱜ ᱠᱟᱹᱧ᱾ ᱵᱟᱝ ᱜᱟᱱ ᱞᱮᱱᱟ, ᱪᱚᱞᱚ᱾ ᱮᱢᱟᱹᱧ ᱵᱤᱱ᱾ ᱪᱮᱫ ᱥᱚᱱᱟ ᱯᱟᱜᱽᱨᱟ? ᱪᱮᱫ ᱛᱮ ᱦᱚᱸ ᱵᱟᱝ ᱧᱟᱢᱚᱜᱼᱟ᱾ ᱥᱚᱱᱟ ᱯᱟᱜᱽᱨᱟ᱾ ᱮᱢᱟᱹᱧ ᱵᱤᱱ᱾ ᱟᱹᱵᱤᱱ ᱫᱚ, ᱳᱭ, ᱮᱢᱟᱹᱧ ᱵᱤᱱ, ᱮᱢᱟᱹᱧ ᱵᱤᱱ᱾ ᱞᱟᱹᱭ ᱠᱟᱜᱼᱟ ᱵᱤᱱ ᱥᱮ? ᱟᱢ ᱫᱚ ᱠᱷᱟᱹᱞᱤ ᱥᱚᱱᱟ ᱯᱟᱜᱽᱨᱟ ᱯᱤᱪᱷᱚᱱ ᱨᱮ ᱤᱭᱟᱹ ᱢᱮ, ᱟᱞᱚᱢ ᱨᱟᱹᱜᱤ᱾ ᱤᱭᱟᱹ ᱢᱮ, ᱱᱚᱣᱟ ᱛᱮᱜᱮ ᱞᱤᱧ ᱤᱭᱟᱹ ᱢᱮ᱾ ᱦᱟᱯᱮ, ᱫᱟᱞ ᱫᱟᱞ ᱵᱟᱝ᱾ ᱫᱟᱞ ᱫᱟᱞ ᱵᱟᱝ᱾ ᱫᱟᱞ ᱫᱟᱞ ᱵᱟᱝ, ᱵᱟᱠᱷᱟᱡ ᱯᱩᱪᱩᱡ ᱠᱤᱧ ᱱᱟ, ᱵᱟᱠᱷᱟᱡ ᱤᱧ ᱜᱮᱡᱮᱨ ᱜᱮᱡᱮᱨ ᱤᱫᱤ ᱯᱩᱨᱟᱹ᱾ ᱵᱩᱡᱷᱟᱹᱣ? ᱠᱚᱢᱮᱢ ᱜᱮᱡᱮᱨᱤᱧᱟ? ᱤᱧ ᱫᱚ ᱵᱟᱹᱧ ᱫᱟᱲᱮᱭᱟᱜ ᱛᱮ ᱵᱟᱝ᱾ ᱦᱮᱸ? ᱵᱟᱹᱧ ᱫᱟᱲᱮᱭᱟᱜᱼᱟ ᱤᱧ ᱫᱚ᱾ ᱟᱢ ᱫᱚ ᱛᱩᱞ ᱠᱟᱛᱮᱧ ᱛᱟᱣᱟᱜ ᱢᱮᱭᱟ ᱵᱷᱩᱴ ᱵᱷᱩᱴ᱾ ᱟᱨ ᱤᱧ ᱫᱚ ᱵᱟᱹᱧ ᱫᱟᱲᱮᱭᱟᱜᱼᱟ᱾ ᱤᱧ ᱦᱚᱸ ᱛᱩᱞ ᱠᱟᱛᱮᱧ ᱛᱟᱣᱟᱜ ᱢᱮᱭᱟ᱾ ᱪᱮᱫ ᱞᱮᱠᱟᱢ ᱧᱮᱞᱤᱧ ᱠᱟᱱᱟ ᱤᱧ ᱫᱚ? ᱟᱹᱰᱤ ᱫᱟᱲᱮᱢ ᱫᱮᱠᱷᱟᱭᱮᱫ ᱛᱟᱢᱟ ᱵᱟ᱾ ᱟᱢᱟᱜ ᱜᱮ ᱠᱷᱟᱹᱞᱤ ᱫᱟᱲᱮ ᱢᱮᱱᱟᱜᱼᱟ᱾ ᱠᱷᱟᱹᱞᱤ ᱪᱮᱫ ᱦᱚᱸ ᱵᱟᱭ ᱠᱟᱹᱢᱤ ᱛᱟᱭ, ᱠᱷᱟᱹᱞᱤ ᱠᱚᱠᱚᱭ ᱠᱟᱱᱟᱭ ᱠᱟᱡᱚᱞ, ᱥᱚᱱᱟ ᱨᱮᱱᱟᱜ ᱚᱠᱟᱨᱮ ᱪᱮᱫ ᱞᱤᱯᱥᱴᱤᱠ? ᱟᱹᱵᱤᱱ ᱵᱤᱱ ᱞᱟᱹᱭ ᱞᱮᱜᱼᱟ ᱥᱮ ᱢᱟᱲᱟᱝ ᱛᱮ ᱠᱟᱹᱢᱤ ᱠᱟᱛᱮ ᱵᱟ? ᱟᱯᱮ ᱡᱷᱚᱛᱚ ᱫᱚ ᱫᱩᱞᱟᱹᱲ ᱠᱚᱝᱠᱟ ᱠᱟᱱᱟ ᱯᱮ᱾ ᱪᱮᱫ ᱮᱢ ᱞᱟᱹᱭ ᱠᱮᱜᱼᱟ? ᱪᱮᱫ ᱮᱢ ᱞᱟᱹᱭ ᱠᱮᱜᱼᱟ? ᱪᱮᱫ ᱮᱢ ᱢᱮᱱ ᱠᱮᱜᱼᱟ? ᱢᱮᱛᱟᱢ ᱠᱟᱹᱱᱟᱹᱧ ᱫᱷᱤᱨᱤ ᱟᱞᱚᱢ ᱥᱟᱵᱟ᱾ ᱪᱮᱫ ᱮᱢ ᱢᱮᱱ ᱠᱮᱜᱼᱟ? ᱵᱟᱠᱷᱟᱱ ᱫᱚ ᱟᱹᱰᱤ ᱠᱟᱛᱷᱟ ᱠᱷᱟᱨᱟᱯᱚᱜᱼᱟ᱾ ᱦᱮᱸ? ᱪᱮᱫ ᱮᱢ ᱢᱮᱱ ᱠᱮᱜᱼᱟ? ᱪᱮᱫ ᱤᱧ ᱢᱮᱱ ᱠᱮᱜᱼᱟ? ᱦᱮᱸ? ᱡᱟᱦᱟᱸ ᱴᱷᱤᱠ ᱠᱟᱛᱷᱟ ᱚᱱᱟᱧ ᱢᱮᱱ ᱠᱮᱜᱼᱟ᱾ ᱪᱮᱫ ᱢᱟᱥᱮ? ᱟᱹᱵᱤᱱ ᱫᱚ ᱫᱩᱞᱟᱹᱲ ᱠᱚᱝᱠᱟ ᱠᱟᱱᱟ ᱵᱤᱱ᱾ ᱵᱟᱹᱧ ᱜᱤᱰᱤᱭᱟᱢᱟ, ᱫᱷᱤᱨᱤ ᱵᱟᱹᱧ ᱜᱤᱰᱤᱭᱟᱢᱟ᱾ ᱵᱟᱹᱞᱤᱧ ᱜᱤᱰᱤᱭᱟᱢᱟ ᱵᱟᱭᱟ᱾ ᱦᱮᱸ? ᱴᱳᱴᱟᱞᱤ ᱵᱟᱝ, ᱦᱮᱸ᱾ ᱴᱷᱤᱠ ᱠᱟᱛᱷᱟ ᱜᱮᱢ ᱢᱮᱱ ᱠᱮᱜᱼᱟ᱾ ᱟᱞᱮ ᱫᱚᱞᱮ ᱠᱚᱝᱠᱟ ᱪᱟᱵᱟ ᱟᱠᱟᱱᱟ ᱫᱩᱞᱟᱹᱲ᱾ ᱚᱱᱟ ᱛᱮᱠᱚ ᱢᱮᱱ ᱠᱟᱜᱼᱟ, ᱫᱩᱞᱟᱹᱲ ᱪᱮᱫᱟᱜ ᱱᱚᱝᱠᱟ? ᱟᱞᱮ ᱡᱷᱚᱛᱚ ᱠᱚᱝᱠᱟ᱾